ᱞᱮ ᱢᱮ ᱢᱟ ᱠᱟᱞᱟ ᱵᱤᱞᱤ, ᱦᱮᱸ? ᱚᱱᱮ ᱛᱟᱭ, ᱠᱟᱭᱨᱟ ᱵᱤᱞᱤ ᱠᱚ ᱮᱢ ᱠᱟᱫᱮᱭᱟ᱾ ᱫᱟᱨᱮ ᱨᱮ ᱵᱤᱞᱤᱜ ᱠᱟᱱᱟ᱾ ᱯᱩᱨᱟᱹ ᱫᱷᱟᱫᱨᱟ ᱵᱚᱠᱥ ᱞᱮᱠᱟ ᱨᱚᱲ ᱠᱚᱛᱮ ᱟᱸᱡᱚᱢᱚᱜ ᱠᱟᱱᱟ, ᱜᱚᱸᱫᱚᱨ, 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 ᱜᱚᱸᱫᱚᱨ᱾ ᱚᱱᱟ ᱩᱰᱱᱤ ᱛᱟᱭ ᱫᱩᱯᱟᱴᱴᱟ ᱮᱢ ᱦᱚᱴᱚ ᱠᱟᱜ ᱟᱹᱧ᱾ ᱟᱨ ᱯᱞᱟᱥᱴᱤᱠ ᱛᱟᱦᱮᱱ ᱵᱟᱨᱭᱟ᱾ When there's no more hope. ᱡᱚᱦᱟᱨ ᱜᱮ ᱥᱟᱱᱟᱢ ᱜᱟᱛᱮ ᱠᱚ, ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ, ᱟᱨ ᱤᱧ ᱦᱚᱸ ᱱᱚᱜᱼᱚᱭ ᱱᱟᱯᱟᱭ ᱨᱮᱜᱮ ᱢᱤᱱᱟᱹᱧᱟ᱾ ᱟᱨ ᱚᱠᱛᱚ ᱱᱤᱛᱚᱜ ᱥᱮᱛᱟᱜ 7:30 ᱵᱟᱡᱮ ᱦᱩᱭ ᱜᱚᱫ ᱮᱱᱟ ᱱᱟᱦᱟᱜ, ᱟᱨ ᱟᱡ ᱫᱚ ᱫᱟᱹᱛᱟᱹᱱ ᱯᱷᱟᱨᱪᱟᱭᱮᱱ ᱛᱮ ᱵᱟᱸᱫᱽ ᱩᱢᱩᱜ ᱪᱟᱞᱟᱣᱮᱱᱟᱭ, ᱟᱨ ᱤᱧ ᱫᱚ ᱱᱟᱦᱟᱜ ᱱᱤᱛᱚᱜ ᱡᱚᱜ ᱨᱟᱪᱟ ᱠᱟᱹᱢᱤ ᱠᱚ ᱥᱟᱹᱛ ᱵᱟᱲᱟ ᱠᱟᱛᱮ ᱱᱚᱜᱼᱚᱭ ᱞᱩᱜᱽᱲᱤ ᱠᱚᱧ ᱧᱟᱢ ᱥᱟᱢᱴᱟᱣ ᱠᱟᱜᱼᱟ, ᱟᱨ ᱱᱚᱣᱟ ᱰᱮᱠᱪᱤ ᱛᱤᱧ ᱱᱚᱣᱟ ᱨᱮ ᱡᱚᱵᱮ ᱞᱟᱹᱜᱤᱫ ᱱᱟᱦᱟᱜ ᱤᱧ ᱱᱚᱜᱼᱚᱭ ᱥᱟᱨᱟᱯ᱾ ᱟᱨ ᱦᱚᱞᱟ ᱢᱟᱫᱷᱮᱨ ᱢᱟ ᱟᱹᱭᱩᱵ ᱩᱢ ᱟᱠᱟᱱᱟᱹᱧ ᱥᱮ, ᱮᱱᱠᱷᱟᱱ ᱞᱩᱜᱽᱲᱤ ᱠᱚᱢᱟ ᱵᱟᱝ ᱥᱟᱯᱷᱟ ᱟᱠᱟᱫᱟᱹᱧ, ᱠᱷᱟᱹᱞᱤ ᱦᱚᱲ ᱜᱮ ᱩᱢ ᱟᱠᱟᱱᱟᱹᱧ᱾ ᱮᱱᱠᱷᱟᱱ ᱦᱚᱞᱟ ᱦᱚᱸ ᱢᱟᱦᱫᱮᱨ ᱦᱚᱸ, ᱮᱱᱠᱷᱟᱱ ᱵᱟᱨ ᱥᱤᱧᱟᱜ ᱞᱩᱜᱽᱲᱤ ᱫᱚᱦᱚ ᱟᱠᱟᱫᱟᱹᱧ, ᱚᱱᱟ ᱞᱟᱹᱜᱤᱫ ᱥᱟᱯᱷᱟᱭ ᱞᱟᱹᱜᱤᱫ ᱤᱧ ᱱᱟᱦᱟᱜ᱾ ᱟᱨ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱤᱧ ᱮᱦᱚᱵ ᱩᱛᱟᱹᱨ ᱠᱟᱜ ᱛᱟᱵᱚᱱᱟ᱾ ᱢᱟ ᱮᱱᱠᱷᱟᱱ ᱡᱚᱛᱚ ᱦᱚᱲ ᱛᱟᱠᱚ ᱛᱮᱜᱮ ᱧᱮᱞ ᱥᱟᱸᱜᱮ ᱠᱟᱜ ᱛᱟᱵᱚᱱ ᱯᱮ᱾ ᱟᱨ ᱞᱩᱜᱽᱲᱤ ᱠᱚᱢᱟ ᱱᱟᱦᱟᱜ ᱡᱚᱵᱮ ᱦᱩᱭ ᱵᱟᱲᱟ ᱜᱚᱫ ᱠᱮᱜᱼᱟᱹᱧ, ᱟᱨ ᱱᱤᱛᱚᱜ ᱵᱤᱨ ᱥᱮᱫ ᱦᱮᱡ ᱠᱟᱹᱱᱟᱹᱧ ᱫᱟᱹᱛᱟᱹᱱ ᱯᱮᱴᱮᱡ᱾ ᱚᱲᱟᱜ ᱨᱮ ᱫᱟᱹᱛᱟᱹᱱ ᱪᱟᱵᱟ ᱟᱠᱟᱱᱟ ᱥᱮ, ᱮᱱᱠᱷᱟᱱ ᱱᱚᱛᱮ ᱨᱮᱜᱮ ᱯᱮᱴᱮᱡᱟᱹᱧ ᱟᱨ ᱚᱱᱟᱛᱮ ᱫᱟᱹᱛᱟᱹᱱᱚᱜ ᱟᱹᱧ᱾ ᱱᱚᱜᱼᱚᱭ ᱱᱚᱰᱮ ᱧᱟᱢ ᱟᱠᱟᱫᱟᱹᱧ ᱱᱟᱦᱟᱜ ᱱᱤᱢ ᱚᱱᱟ ᱯᱚᱦᱟ ᱫᱟᱨᱮ, ᱱᱚᱣᱟ ᱜᱮ ᱯᱮᱴᱮᱡᱟᱹᱧ, ᱪᱮᱫᱟᱜ ᱥᱮ ᱟᱹᱰᱤᱜᱟᱱ ᱯᱚᱦᱟ ᱢᱮᱱᱟᱜ ᱜᱮᱭᱟ, ᱮᱱᱠᱷᱟᱱ ᱚᱱᱟ ᱠᱚ ᱦᱟᱨᱟᱜ ᱜᱮᱭᱟ ᱱᱟᱦᱟᱜ᱾ ᱱᱚᱣᱟ ᱯᱮᱴᱮᱡᱟᱹᱧ ᱟᱨ ᱤᱧ ᱫᱟᱹᱛᱟᱹᱱᱤᱜ ᱟᱹᱧ ᱱᱤᱭᱟᱹ ᱛᱮᱜᱮ, ᱤᱧᱟᱹᱜ ᱠᱟᱹᱢᱤ ᱜᱟᱱ ᱞᱮᱱᱠᱷᱟᱱ ᱜᱮ ᱦᱩᱭᱱᱟ᱾ ᱟᱨ ᱫᱟᱹᱛᱟᱹᱱᱤ ᱠᱚᱢᱟ ᱱᱟᱦᱟᱜ ᱯᱮᱴᱮᱡ ᱦᱩᱭ ᱵᱟᱲᱟ ᱜᱚᱫ ᱠᱮᱜᱼᱟᱹᱧ, ᱱᱚᱜᱼᱚᱭ ᱛᱟᱨᱟ, ᱟᱨ ᱜᱮᱨ ᱩᱛᱟᱹᱨ ᱠᱟᱜᱼᱟᱹᱧ᱾ ᱟᱨ ᱱᱚᱣᱟ ᱥᱟᱨᱮᱡ ᱠᱟᱱ ᱛᱤᱧᱟᱹ, ᱱᱚᱣᱟ ᱫᱚ ᱜᱟᱯᱟ ᱵᱟᱠᱷᱟᱨ᱾ ᱟᱨ ᱞᱟᱦᱟ ᱫᱟᱹᱛᱟᱹᱱᱤ ᱞᱮᱱ ᱜᱤᱧ, ᱤᱱᱟᱹ ᱯᱚᱨᱮ ᱱᱟᱦᱟᱜ ᱦᱩᱛᱩᱢ ᱦᱩᱛᱩᱢ ᱚᱱᱟ ᱞᱩᱜᱽᱲᱤ ᱠᱚᱫᱚ ᱥᱟᱯᱷᱟᱭᱟᱹᱧ᱾ ᱪᱮᱫ ᱠᱟᱱᱟ? ᱡᱳᱨ ᱞᱟᱹᱭ ᱢᱮ᱾ ᱠᱟᱞᱟ ᱵᱤᱞᱤ᱾ ᱟᱨ ᱚᱠᱚᱭ ᱥᱟᱶ ᱮᱢ ᱡᱟᱹᱯᱤᱫ ᱞᱮᱜᱼᱟ? ᱢᱟ ᱥᱟᱞᱟᱜ᱾ ᱯᱩᱛᱩ ᱯᱚᱴᱚᱢ ᱟᱠᱟᱱ ᱛᱮᱢ? ᱦᱮᱸ? ᱵᱟ ᱯᱩᱛᱩ ᱯᱚᱴᱚᱢ? ᱚᱸᱰᱮ ᱜᱮ ᱛᱤᱸᱜᱩᱱ ᱢᱮ, ᱚᱸᱰᱮ ᱜᱮ᱾ ᱵᱟ ᱯᱩᱛᱩ ᱯᱚᱴᱚᱢ? ᱟᱪᱪᱷᱟ, ᱜᱩᱰ ᱢᱚᱨᱱᱤᱝ ᱵᱟᱭ ᱞᱟᱹᱭᱮᱫ ᱫᱚᱢ? ᱜᱩᱰ ᱢᱚᱨᱱᱤᱝ ᱵᱟᱭ ᱞᱟᱹᱭᱮᱫ ᱫᱚᱢ? Good morning. ᱵᱮᱥ ᱪᱮᱦᱨᱟ ᱞᱟᱹᱭ ᱢᱮ᱾ Good morning. Good morning. ᱟᱪᱪᱷᱟ, ᱡᱚᱢ ᱞᱮ ᱢᱮ ᱢᱟ ᱠᱟᱞᱟ ᱵᱤᱞᱤ, ᱦᱮᱸ? ᱚᱱᱮ ᱛᱟᱭ ᱠᱟᱭᱨᱟ ᱵᱤᱞᱤ ᱠᱚ ᱮᱢ ᱠᱟᱫᱮᱭᱟ᱾ ᱫᱟᱨᱮ ᱨᱮ ᱵᱤᱞᱤᱜ ᱠᱟᱱᱟ, ᱦᱮᱸ ᱥᱮ ᱢᱟ? ᱟᱯᱮᱭᱟᱜ ᱵᱤᱞᱤᱜ ᱠᱟᱱᱟ ᱥᱮ? ᱦᱟᱹᱱᱤ ᱵᱟᱵᱟ᱾ ᱵᱟᱵᱟ, ᱦᱟᱹᱴᱤᱧ ᱥᱮ ᱵᱟᱝ ᱦᱟᱹᱴᱤᱧ? ᱦᱟᱹᱴᱤᱧ᱾ ᱦᱟᱹᱴᱤᱧ᱾ ᱛᱤᱱᱟᱹᱜ ᱰᱷᱮᱨ ᱵᱤᱞᱤ ᱠᱟᱱᱟ? ᱛᱤᱱᱟᱹᱜ ᱰᱷᱮᱨ? ᱛᱤᱱᱟᱹᱜ ᱰᱷᱮᱨ? ᱦᱟᱹᱴᱤᱧ᱾ ᱛᱤᱱᱟᱹᱜ ᱰᱷᱮᱨ ᱵᱤᱞᱤ ᱠᱟᱱᱟ? ᱟᱠᱚᱣᱟᱜ ᱠᱟᱭᱨᱟ ᱫᱟᱨᱮ ᱢᱮᱱᱟᱜ ᱛᱟᱠᱚᱣᱟ ᱛᱚ, ᱵᱤᱞᱤᱜ ᱠᱟᱱ ᱛᱟᱠᱚᱣᱟ ᱟᱨ ᱯᱩᱨᱟᱹ ᱥᱮᱛᱟᱜ ᱠᱷᱟᱱ ᱜᱮ ᱡᱚᱢᱟᱭ, ᱦᱮᱸ ᱥᱮ? ᱟᱨ ᱱᱩᱭ ᱫᱚ ᱱᱤᱛᱚᱜ ᱜᱮ ᱩᱢ ᱠᱷᱚᱱᱟᱜ ᱦᱮᱡ ᱠᱟᱱᱟᱭ ᱱᱟᱦᱟᱜ, ᱟᱨ ᱠᱤᱪᱷᱩ ᱫᱤᱱ ᱠᱷᱚᱱᱟᱜ, ᱢᱟᱱᱮ, ᱡᱟᱦᱟᱸ ᱦᱤᱞᱳᱜ ᱠᱷᱚᱱᱟᱜ ᱥᱮᱛᱟᱜ ᱨᱮ ᱩᱢᱩᱜ ᱠᱟᱱᱟᱭ, ᱤᱱ ᱦᱤᱞᱳᱜ ᱠᱷᱚᱱ ᱜᱮ ᱱᱟᱦᱟᱜ ᱜᱩᱸᱡᱤ ᱟᱨ ᱯᱮᱱᱴ ᱥᱟᱯᱷᱟ ᱛᱚᱨᱟᱭᱮᱫ ᱛᱟᱭᱟᱭ᱾ ᱵᱟᱝᱠᱷᱟᱱ ᱛᱩᱫ ᱜᱤᱰᱤ ᱠᱟᱜᱼᱟᱭ, ᱥᱟᱯᱷᱟ ᱵᱟᱝ ᱥᱟᱯᱷᱟᱭᱟᱭ᱾ ᱟᱡ ᱛᱮᱜᱮ, ᱢᱟᱱᱮ, ᱱᱤᱛᱚᱜ ᱫᱚ ᱢᱮᱛᱟ ᱦᱚᱸ ᱵᱟᱝ ᱢᱮᱛᱟ ᱟᱠᱟᱫᱤᱧ, ᱟᱨ ᱟᱡ ᱢᱚᱱᱮ ᱢᱚᱱᱮ ᱛᱮᱜᱮ ᱥᱟᱯᱷᱟᱭᱮᱫᱟᱭ᱾ ᱦᱳᱭ, ᱦᱳᱭ᱾ ᱦᱮᱸ ᱥᱮ? ᱦᱮᱸ᱾ ᱟᱥᱟᱱ ᱧᱚᱜᱤᱧ ᱠᱟᱱᱟ ᱥᱮ ᱪᱮᱫ? ᱦᱮᱸ, ᱦᱳᱭ᱾ ᱦᱮᱸ? ᱦᱮᱸ, ᱟᱹᱰᱤ ᱫᱟᱭᱟ ᱜᱤᱧ ᱧᱮᱞᱮᱫ ᱢᱮᱭᱟ᱾ ᱪᱮᱫ ᱮᱢ ᱫᱟᱭᱟᱜ ᱠᱟᱱᱟ? ᱦᱮᱸ? ᱫᱟᱭᱟ ᱜᱤᱧ ᱧᱮᱞᱮᱫ ᱢᱮᱭᱟ, ᱥᱟᱯᱷᱟ ᱦᱚᱸ ᱵᱟᱢ ᱫᱟᱲᱮᱭᱟᱜ ᱠᱟᱱᱟ᱾ ᱫᱤᱱ ᱜᱮ ᱫᱚᱢᱮ ᱰᱷᱮᱨ ᱰᱷᱮᱨ ᱚᱸᱡᱽᱨᱟᱧ ᱛᱟᱦᱮᱱᱟ ᱥᱮ, ᱚᱱᱟ ᱪᱤᱠᱟᱹ? ᱦᱳᱭ, ᱦᱳᱭ, ᱟᱞᱚᱢ ᱞᱟᱹᱭᱟ, ᱥᱩᱱᱩᱢ ᱡᱚᱨᱚᱜ ᱠᱟᱱ ᱛᱤᱧᱟ᱾ ᱪᱩᱠᱟᱹᱜ ᱱᱟᱜ ᱤᱧ ᱦᱟᱛᱟᱣ ᱟᱢᱟ᱾ ᱪᱩᱠᱟᱹᱜ ᱤᱧ ᱦᱟᱛᱟᱣ ᱟᱢᱟ ᱛᱮᱦᱮᱧ ᱠᱤᱰᱩ ᱦᱟᱴ᱾ ᱪᱩᱠᱟᱹᱜ ᱤᱧ ᱦᱟᱛᱟᱣ ᱟᱢᱟ᱾ ᱪᱩᱠᱟᱹᱜ? ᱫᱟᱠᱟ ᱢᱟᱲᱟᱝ ᱞᱟᱹᱭ ᱢᱮ, ᱤᱱᱟᱹ ᱯᱚᱨᱮ ᱦᱟᱛᱟᱣ ᱟᱹᱧ᱾ ᱟᱨ ᱚᱱᱮ ᱛᱚ ᱫᱟᱠᱟ ᱞᱩ ᱟᱹᱫᱤᱧ ᱱᱟᱦᱟᱜ, ᱡᱚᱢᱮᱜᱼᱟ᱾ ᱟᱨ ᱛᱮᱦᱮᱧᱟᱜ ᱩᱛᱩ ᱫᱚ ᱟᱹᱞᱩ ᱟᱨ ᱵᱤᱞᱟᱹᱛᱤ᱾ ᱯᱩᱨᱟᱹ ᱢᱟᱫᱟ ᱛᱮ ᱢᱩ ᱠᱚᱛᱟᱭ ᱮᱥᱮᱫ ᱟᱠᱟᱱᱟ, ᱥᱟᱦᱮᱫ ᱦᱚᱸ ᱠᱷᱚᱰᱨᱚ ᱠᱷᱚᱰᱨᱚ ᱥᱟᱦᱮᱫ ᱮᱜᱼᱟ᱾ ᱫᱟᱠᱟ ᱢᱟ ᱱᱟᱜ ᱡᱚᱢ ᱦᱩᱭ ᱠᱮᱜᱼᱟ ᱟᱨ ᱱᱤᱛ ᱫᱚ ᱠᱞᱟᱵᱽ ᱪᱟᱞᱟᱜ ᱠᱟᱱᱟᱭ᱾ ᱟᱨ ᱜᱟᱯᱟ ᱡᱩᱫᱤ ᱱᱟᱦᱟᱜ ᱟᱞᱮ ᱥᱮᱫ ᱮᱸᱫᱮ, ᱮᱱᱠᱷᱟᱱ ᱛᱮᱦᱮᱧ ᱢᱟᱠᱚ ᱟᱫᱷᱟ ᱜᱟᱹᱪᱷᱤ ᱠᱮᱭᱟ ᱦᱩᱱᱟᱹᱝ᱾ ᱟᱨ ᱡᱩᱫᱤ ᱪᱮᱫ ᱱᱟᱦᱟᱜ ᱠᱚ ᱞᱟᱹᱭᱟ, ᱡᱩᱫᱤ ᱛᱮᱦᱮᱧ ᱟᱫᱷᱟ ᱜᱟᱹᱪᱷᱤ, ᱮᱱᱠᱷᱟᱱ ᱵᱟᱹᱫᱽ ᱪᱟᱞᱟᱜ ᱢᱟ ᱪᱟᱞᱟᱣ ᱵᱟᱭ ᱜᱟᱱᱚᱜᱼᱟ ᱱᱟᱦᱟᱜ, ᱠᱟᱹᱢᱤ ᱵᱟᱭ ᱜᱟᱱᱚᱜᱼᱟ ᱵᱟᱹᱫᱽ ᱨᱮᱢᱟ᱾ ᱛᱚ ᱧᱮᱞ ᱜᱮ ᱱᱟᱦᱟᱜ ᱵᱟᱹᱫᱽ ᱤᱧ ᱪᱟᱞᱟᱜ ᱠᱟᱱᱟ ᱥᱮ ᱪᱮᱫ ᱤᱧ ᱪᱤᱠᱟᱹᱭᱟ᱾ ᱡᱩᱫᱤ ᱱᱟᱦᱟᱜ ᱚᱲᱟᱜ ᱨᱮᱜᱮᱧ ᱛᱟᱦᱮᱱᱟ, ᱮᱱᱠᱷᱟᱱ ᱫᱚ ᱵᱞᱚᱠ ᱱᱟᱦᱟᱜ ᱤᱧ ᱪᱟᱞᱟᱜᱼᱟ, ᱵᱟᱨᱭᱟ ᱯᱮᱭᱟ ᱞᱩᱜᱽᱲᱤ ᱢᱮᱱᱟᱜᱼᱟ, ᱚᱱᱟᱧ ᱥᱤᱞᱟᱹᱭ ᱟᱹᱜᱩᱭᱟ᱾ ᱟᱨ ᱵᱟᱝᱠᱷᱟᱱ ᱫᱚ ᱱᱟᱦᱟᱜ ᱦᱟᱱᱮ ᱵᱟᱹᱫᱽ ᱨᱮᱜᱮᱧ ᱵᱞᱚᱠᱚᱜᱼᱟ᱾ ᱟᱨ ᱟᱡ ᱢᱟ ᱪᱟᱞᱟᱜ ᱠᱟᱱᱟ, ᱯᱷᱳᱱ ᱫᱚ ᱤᱫᱤᱭᱟᱢ? ᱤᱫᱤ ᱟᱢ ᱠᱟᱱᱟ᱾ ᱟᱨ ᱯᱷᱳᱱ ᱫᱚ ᱟᱡ ᱱᱟᱦᱟᱜ ᱤᱫᱤᱭᱮᱫᱼᱟᱭ ᱱᱟᱦᱟᱜ᱾ ᱱᱚᱜᱼᱚᱭ 3:30 ᱵᱟᱡᱟᱣ ᱜᱚᱫ ᱮᱱᱟ, ᱟᱨ ᱤᱧ ᱫᱚ ᱱᱟᱦᱟᱜ ᱯᱩᱨᱟᱹ ᱛᱮᱦᱮᱧ ᱫᱚ ᱠᱷᱟᱨᱟᱯ ᱜᱤᱧ ᱵᱩᱡᱷᱟᱹᱣ ᱠᱮᱜᱼᱟ ᱥᱮ, ᱯᱩᱨᱟᱹ ᱟᱨᱟᱢ ᱜᱮ ᱪᱟᱞᱟᱣ ᱮᱱᱟ᱾ ᱛᱮᱦᱮᱧ ᱫᱚ ᱪᱮᱫ ᱦᱚᱸ ᱚᱱᱠᱟ ᱡᱤᱱᱤᱥ ᱵᱟᱭ ᱪᱤᱠᱟᱹ ᱦᱩᱭ ᱞᱮᱱᱟ ᱡᱮ ᱡᱟᱦᱟᱸᱛᱮ ᱟᱯᱮᱧ ᱫᱮᱠᱷᱟᱣ ᱫᱟᱲᱮᱭᱟᱯᱮ ᱛᱟᱵᱚᱱᱟ᱾ ᱛᱚ ᱱᱤᱛᱚᱜ ᱫᱚ ᱱᱟᱦᱟᱜ ᱱᱚᱜᱼᱚᱭ 3:30 ᱵᱟᱡᱟᱣ ᱮᱱᱟ, ᱟᱨ ᱯᱳᱞᱴᱨᱤ ᱟᱹᱜᱩ ᱠᱷᱚᱱ ᱪᱟᱞᱟᱣ ᱞᱮᱱ ᱛᱟᱦᱮᱱᱟ, ᱯᱳᱞᱴᱨᱤ ᱟᱹᱜᱩ ᱠᱷᱚᱱ ᱫᱚᱧ ᱨᱩᱣᱟᱹᱲ ᱟᱠᱟᱱᱟ᱾ ᱤᱱᱠᱟᱹ ᱤᱱᱠᱟᱹ ᱛᱮᱜᱤᱧ ᱪᱟᱞᱟᱣᱮᱱᱟ, ᱪᱮᱫᱟᱜ ᱥᱮ ᱯᱩᱨᱟᱹ ᱢᱩᱥᱠᱤᱞ ᱜᱮ ᱴᱷᱤᱠᱟᱹᱜ ᱠᱟᱱ ᱛᱟᱦᱮᱱᱟ᱾ ᱟᱨ ᱱᱤᱛᱚᱜ ᱫᱚ ᱱᱟᱦᱟᱜ ᱱᱚᱜᱼᱚᱭ ᱴᱟᱭᱤᱢ ᱦᱩᱭᱱᱟ ᱱᱟᱦᱟᱜ, ᱟᱨ ᱪᱟᱞᱟᱜ ᱞᱟᱹᱜᱤᱫ ᱱᱟᱦᱟᱜ ᱥᱚᱡᱷᱮ ᱯᱳᱞᱴᱨᱤ ᱠᱟᱴᱤᱝ ᱥᱮᱫ᱾ ᱟᱨ ᱵᱟᱲᱟᱭ ᱜᱮᱭᱟ ᱯᱮ ᱱᱤᱛᱚᱜ ᱴᱟᱭᱤᱢ ᱦᱩᱭ ᱞᱮᱱᱠᱷᱟᱱ ᱢᱟ ᱤᱧ ᱢᱟ ᱫᱤᱱ ᱜᱤᱧ ᱪᱟᱞᱟᱜᱼᱟ᱾ ᱪᱮᱫ? ᱮᱭ, ᱠᱟᱱᱟᱢ? ᱱᱩᱭ ᱫᱚ ᱟᱡ ᱠᱟᱠᱩ ᱜᱮ ᱯᱟᱱᱛᱮ ᱠᱟᱱ ᱛᱟᱦᱮᱱᱟ, ᱟᱨ ᱩᱱᱤ ᱫᱚ ᱱᱟᱦᱟᱜ ᱚᱱᱛᱮ ᱨᱮ ᱥᱤᱢ ᱛᱚᱞᱚᱜ ᱠᱟᱱᱟ, ᱫᱚᱠᱟᱱ ᱪᱟᱞᱟᱜ ᱞᱟᱹᱜᱤᱫ ᱮ᱾ ᱤᱧ ᱢᱟ ᱵᱟᱹᱫᱽ ᱠᱟᱹᱢᱤ ᱠᱟᱹᱢᱤ ᱛᱮ ᱯᱩᱨᱟᱹ ᱤᱧ ᱦᱚᱸ ᱞᱟᱸᱜᱟ ᱜᱚᱫ ᱟᱠᱟᱱᱟᱹᱧ᱾ ᱛᱮᱦᱮᱧ ᱫᱚ ᱟᱨᱟᱢ ᱫᱤᱱᱟᱹᱢᱟᱱ ᱠᱷᱟᱹᱞᱤ ᱡᱚᱢ, ᱜᱤᱛᱤᱡ, ᱫᱩᱲᱩᱵ ᱛᱮᱜᱮ ᱫᱤᱱ ᱯᱟᱨᱚᱢ ᱪᱟᱵᱟᱭᱮᱱᱟ᱾ ᱥᱚᱠᱛᱚ ᱥᱤᱛᱩᱝ ᱠᱟᱜᱼᱟ ᱦᱚᱞᱟ ᱢᱟᱦᱫᱮᱨ, ᱟᱨ ᱵᱟᱹᱫᱽ ᱨᱮ ᱛᱟᱦᱮᱸ ᱠᱟᱱ ᱛᱟᱦᱮᱱᱟᱹᱧ ᱥᱮ, ᱥᱤᱛᱩᱝ ᱡᱚᱠᱷᱚᱱ ᱦᱚᱸ ᱠᱟᱹᱢᱤ᱾ ᱟᱨ ᱛᱮᱦᱮᱧ ᱢᱟ ᱱᱟᱦᱟᱜ ᱟᱫᱷᱟ ᱜᱟᱹᱪᱷᱤ, ᱮᱱᱠᱷᱟᱱ ᱢᱟ ᱵᱟᱹᱫᱽ ᱢᱟ ᱵᱟᱞᱮ ᱪᱟᱞᱟᱣ ᱠᱟᱱᱟ, ᱚᱲᱟᱜ ᱨᱮᱜᱮ ᱢᱮᱱᱟᱜ ᱞᱮᱭᱟ ᱡᱚᱛᱚ ᱦᱚᱲ᱾ ᱮᱱᱠᱷᱟᱱ ᱯᱩᱨᱟᱹ ᱡᱚᱢ ᱵᱟᱲᱟ ᱠᱟᱛᱮ ᱜᱤᱛᱤᱡ ᱫᱩᱲᱩᱵ, ᱜᱤᱛᱤᱡ ᱫᱩᱲᱩᱵ ᱛᱮᱜᱮ ᱫᱤᱱ ᱯᱟᱨᱚᱢ ᱪᱟᱵᱟ ᱟᱠᱟᱱᱟ᱾ ᱱᱤᱛᱚᱜ ᱫᱚᱠᱟᱱ ᱴᱟᱭᱤᱢ ᱦᱩᱭᱱᱟ ᱟᱨ ᱟᱡ ᱫᱚ ᱱᱟᱦᱟᱜ ᱫᱚᱠᱟᱱ ᱪᱟᱞᱟᱜ ᱠᱟᱱᱟᱭ᱾ ᱟᱨ ᱮᱱᱟᱝ ᱫᱚ ᱠᱷᱟᱹᱞᱤ ᱞᱩᱜᱽᱲᱤ ᱠᱚᱜᱮ ᱥᱟᱯᱷᱟ ᱟᱠᱟᱫ, ᱤᱧ ᱦᱚᱸ ᱩᱢ ᱵᱟ ᱩᱢ ᱟᱠᱟᱱᱟᱹᱧ᱾ ᱟᱨ ᱱᱤᱛᱚᱜ ᱢᱟ ᱜᱷᱟᱲ ᱜᱷᱩᱲᱤᱜ ᱟᱭ, ᱛᱚ ᱩᱢ ᱞᱮᱱ ᱜᱤᱧ ᱞᱟᱦᱟ ᱱᱟᱦᱟᱜ, ᱤᱱᱟᱹ ᱯᱚᱨᱮ ᱡᱟᱦᱟᱱᱟᱜ ᱤᱧ ᱪᱤᱠᱟᱹᱭᱟ᱾ ᱱᱩᱭ ᱱᱟ ᱯᱩᱨᱟᱹ ᱫᱷᱟᱫᱨᱟ ᱵᱚᱠᱥ ᱞᱮᱠᱟ ᱨᱚᱲ ᱠᱚᱛᱮ ᱟᱸᱡᱚᱢᱚᱜ ᱠᱟᱱᱟ, ᱜᱚᱸᱫᱚᱨ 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 ᱜᱚᱸᱫᱚᱨ, ᱯᱩᱥᱴᱟᱹ ᱜᱮ ᱵᱟᱭ ᱟᱸᱡᱚᱢᱚᱜ ᱠᱟᱱ ᱛᱟᱭᱟ ᱟᱲᱟᱝ ᱦᱚᱸ, ᱢᱟᱫᱟ ᱛᱮᱜᱮ ᱯᱩᱨᱟᱹᱭ ᱠᱟᱹᱦᱤᱞ ᱪᱟᱵᱟ ᱜᱚᱫ ᱟᱠᱟᱱᱟ ᱱᱟᱦᱟᱜ᱾ ᱟᱢ ᱤᱫᱤ ᱛᱚᱨᱟᱭ ᱢᱮ ᱫᱩ᱾ ᱵᱟᱭ ᱦᱤᱡᱩᱜᱼᱟ, ᱵᱟᱭ ᱦᱤᱡᱩᱜᱼᱟ᱾ ᱦᱚᱯᱚᱱ ᱴᱤᱡ ᱦᱮᱡ ᱟᱠᱟᱱ ᱫᱚ, ᱟᱹᱜᱩ ᱦᱚᱴᱚ ᱠᱟᱭᱟ ᱱᱟᱦᱟᱜ᱾ ᱩᱱᱤ ᱫᱚᱠᱟᱱ ᱪᱟᱞᱟᱜ ᱠᱟᱱᱟᱭ ᱟᱨ ᱟᱡ ᱫᱚ ᱯᱟᱸᱡᱟ ᱟᱠᱟᱫᱮᱭᱟᱭ, ᱪᱟᱞᱟᱜ ᱟᱹᱧ, ᱪᱟᱞᱟᱜ ᱟᱹᱧ᱾ ᱫᱟᱬᱟᱱ ᱛᱮᱦᱮᱧ ᱜᱟᱯᱟ ᱵᱟᱭ ᱧᱟᱢᱮᱫᱼᱟ ᱥᱮ, ᱚᱠᱚᱭ ᱦᱚᱸ ᱫᱟᱬᱟᱱ ᱜᱮ ᱵᱟᱠᱚ ᱤᱫᱤᱭᱮ ᱠᱟᱱᱟ᱾ ᱚᱱᱟ ᱠᱷᱟᱹᱛᱤᱨ ᱱᱟᱦᱟᱜ ᱪᱟᱞᱟᱜ ᱟᱹᱧ ᱞᱟᱹᱭᱮᱫᱼᱟᱭ, ᱟᱨ ᱤᱫᱤᱭᱮ ᱠᱟᱱᱟᱭ ᱟᱡ ᱜᱮ᱾ ᱪᱟᱞᱟᱣᱮᱱ ᱜᱮᱭᱟᱭ, ᱥᱤᱢ ᱠᱚ ᱛᱚᱞ ᱠᱮᱫ ᱠᱚᱣᱟ ᱟᱨ ᱪᱟᱞᱟᱣᱮᱱᱟ᱾ ᱡᱟᱦᱟᱸ ᱛᱤᱥ ᱜᱮ ᱟᱡᱟᱜ ᱠᱟᱹᱢᱤ ᱦᱩᱭᱮᱱ ᱠᱷᱟᱱ ᱜᱮ ᱦᱩᱭᱱᱟ᱾ ᱟᱨ ᱱᱚᱜᱼᱚᱭ ᱧᱮᱞ ᱯᱮ, ᱥᱤᱞᱯᱤᱧ ᱠᱚ ᱫᱩᱣᱟᱹᱨ ᱠᱚᱫᱚ ᱡᱷᱤᱡ ᱜᱮᱭᱟ, ᱥᱤᱧ ᱦᱚᱸ ᱵᱟᱭ ᱥᱤᱧ ᱠᱟᱜᱼᱟ᱾ ᱢᱟᱱᱮ ᱥᱤᱞᱯᱤᱧ ᱢᱟ ᱵᱟᱹᱱᱩᱜ ᱛᱟᱞᱮ, ᱱᱚᱜᱼᱚᱭ ᱛᱟᱨᱟᱭ ᱜᱨᱤᱞ ᱠᱟᱯᱟᱴ ᱟᱞᱮᱭᱟᱜ ᱢᱟᱫ ᱴᱟᱹᱴᱤ ᱥᱤᱞᱯᱤᱧ, ᱟᱨ ᱚᱱᱟ ᱦᱚᱸ ᱵᱤᱫ ᱦᱚᱸ ᱵᱟᱞᱮ ᱵᱤᱫ ᱟᱠᱟᱫᱼᱟ, ᱜᱟᱸᱰᱮ ᱠᱟᱛᱮᱫ ᱜᱮᱞᱮ ᱮᱥᱮᱫᱮᱫ ᱠᱚᱣᱟ᱾ ᱩᱱᱟᱹᱜ ᱞᱮ ᱟᱹᱲᱥᱟᱹ ᱜᱮᱭᱟ ᱥᱮ, ᱯᱩᱨᱟᱹ ᱠᱟᱹᱢᱤ ᱦᱚᱲ ᱜᱮ ᱵᱟᱹᱱᱩᱜ ᱠᱚᱣᱟ ᱟᱞᱮ ᱚᱲᱟᱜ ᱨᱮ᱾ ᱟᱨ ᱱᱤᱛ ᱢᱟ ᱱᱟᱦᱟᱜ ᱩᱢ ᱥᱟᱯᱷᱟ ᱦᱮᱡ ᱵᱟᱲᱟ ᱜᱚᱫ ᱮᱱᱟᱹᱧ, ᱟᱨ ᱢᱤᱫᱴᱤᱡ ᱜᱚᱲᱚᱢ ᱦᱟᱲᱟᱢ ᱦᱚᱲ ᱯᱷᱳᱱ ᱞᱮᱫᱼᱟᱭ ᱛᱚ, ᱢᱟᱱᱮ ᱩᱱᱤ 1 ᱠᱤᱞᱳ ᱡᱤᱞ ᱠᱷᱚᱡᱚᱜ ᱠᱟᱱᱟᱭ, ᱟᱨ ᱯᱷᱳᱱ ᱢᱟ ᱱᱟᱦᱟᱜ ᱤᱧ ᱴᱷᱮᱡ ᱜᱮ ᱛᱟᱦᱮᱸ ᱞᱮᱱᱟ, ᱤᱧ ᱜᱮ ᱨᱚᱲ ᱠᱟᱛᱷᱟᱭᱮᱱᱟᱹᱧ ᱱᱟᱦᱟᱜ ᱟᱡ ᱥᱟᱞᱟᱜ᱾ ᱮᱱᱠᱷᱟᱱ ᱟᱫᱚ ᱚᱱᱟ ᱞᱟᱹᱭ ᱦᱚᱴᱚ ᱪᱟᱞᱟᱜ ᱠᱟᱹᱱᱟᱹᱧ, 1 ᱠᱤᱞᱳ ᱡᱤᱞ ᱞᱟᱹᱭ ᱠᱟᱜᱼᱟᱭ ᱛᱚ, ᱵᱟᱝᱠᱷᱟᱱ ᱩᱱᱤ ᱪᱤᱠᱟᱹᱭ ᱵᱟᱲᱟᱭᱟ ᱱᱟᱦᱟᱜ, ᱵᱟᱠᱷᱟᱱ ᱥᱤᱢ ᱦᱚᱸ ᱵᱟᱭ ᱜᱚᱡ ᱦᱟᱛᱟᱲ ᱠᱟᱠᱚᱣᱟ ᱱᱟᱦᱟᱜ, ᱦᱚᱲ ᱵᱟᱠᱚ ᱦᱤᱡᱩᱜ ᱠᱷᱟᱱ᱾ ᱟᱨ ᱩᱱᱤ ᱢᱟᱭ ᱞᱟᱹᱭᱮᱫᱼᱟ, ᱪᱟᱞᱟᱜ ᱟᱹᱧ ᱱᱟᱦᱟᱜ ᱯᱚᱨᱮᱛᱮ, ᱟᱫᱚ ᱞᱟᱦᱟᱨᱮ ᱞᱟᱹᱭᱟᱹᱧ ᱠᱟᱱᱟᱭ, ᱢᱟᱱᱮ ᱜᱮᱫ ᱦᱟᱛᱟᱲ ᱦᱚᱪᱚ ᱠᱟᱭ ᱢᱮ ᱱᱟᱦᱟᱜ᱾ ᱟᱫᱚ ᱚᱱᱟ ᱪᱤᱠᱟᱹ ᱚᱱᱟ ᱞᱟᱹᱭ ᱦᱚᱴᱚ ᱜᱤᱧ ᱪᱟᱞᱟᱜ ᱠᱟᱱᱟ ᱟᱡ ᱴᱷᱮᱱ ᱫᱚᱠᱟᱱ᱾ ᱟᱨ ᱱᱚᱜᱼᱚ ᱱᱟ ᱢᱤᱫᱴᱟᱝ ᱤᱨᱤᱞᱤᱧ ᱠᱩᱲᱤᱭᱟᱜ ᱚᱱᱛᱮ ᱠᱷᱚᱱᱟᱜ ᱜᱮ ᱟᱹᱜᱩ ᱞᱮᱫ ᱛᱟᱦᱮᱱᱮ, ᱚᱱᱛᱮᱱᱤᱡ ᱠᱟᱱ ᱜᱮᱭᱟ, ᱫᱚᱠᱟᱱ ᱥᱩᱨ ᱥᱮᱫ ᱜᱮ ᱟᱹᱜᱩ ᱞᱮᱫ ᱛᱟᱦᱮᱱᱮ᱾ ᱦᱟᱱᱮ ᱡᱚᱠᱷᱚᱱ ᱠᱚᱞᱮᱡᱽ ᱤᱧ ᱪᱟᱞᱟᱣ ᱞᱮᱱᱟ, ᱛᱚ ᱤᱧᱟᱹᱜ ᱢᱟ ᱵᱟᱭ ᱛᱟᱦᱮᱸ ᱞᱮᱱᱟ, ᱮᱱᱠᱷᱟᱱ ᱚᱱᱟᱜᱤᱧ ᱤᱫᱤ ᱛᱚᱨᱟ ᱟᱭ ᱠᱟᱱᱟ ᱱᱟᱦᱟᱜ᱾ ᱛᱚ ᱞᱟᱦᱟ ᱫᱚᱠᱟᱱᱤᱧ ᱪᱟᱞᱟᱜᱼᱟ, ᱤᱱᱟᱹ ᱯᱚᱨᱮ ᱱᱟᱦᱟᱜ ᱱᱚᱣᱟ ᱫᱚᱧ ᱮᱢᱟᱭᱟ᱾ ᱤᱧ ᱢᱟ ᱩᱱ ᱢᱟ ᱵᱟᱹᱧ ᱦᱟᱛᱟᱣ ᱞᱮᱫ ᱛᱟᱦᱮᱱᱟ ᱛᱚ, ᱟᱨ ᱱᱤᱛ ᱫᱚ ᱱᱟᱦᱟᱜ ᱤᱧ ᱦᱟᱛᱟᱣ ᱠᱮᱫ ᱫᱚ, ᱮᱱᱠᱷᱟᱱ ᱱᱚᱣᱟᱧ ᱮᱢ ᱠᱟᱜ ᱠᱟᱱ ᱛᱟᱭᱟ᱾ ᱢᱤᱫ ᱫᱷᱟᱣ ᱜᱤᱧ ᱦᱚᱨᱚᱜ ᱟᱠᱟᱫ ᱛᱟᱭᱟ, ᱟᱹᱰᱤ ᱫᱷᱟᱣ ᱫᱚ ᱵᱟᱝᱟ᱾ ᱟᱹᱰᱤ ᱫᱤᱱᱤᱧ ᱫᱚᱦᱚ ᱠᱮᱫ ᱨᱮᱦᱚᱸ ᱦᱚᱨᱚᱜ ᱫᱚ ᱱᱟᱦᱟᱜ ᱢᱤᱫ ᱫᱷᱟᱣ ᱜᱤᱧ ᱦᱚᱨᱚᱜ ᱟᱠᱟᱱᱟ᱾ ᱟᱨ ᱥᱤᱢ ᱫᱚ ᱜᱚᱡ ᱦᱟᱛᱟᱲ ᱟᱠᱟᱫ ᱜᱮᱭᱟ ᱱᱟᱦᱟᱜ, ᱯᱩᱨᱟᱹ ᱯᱩᱴᱩᱨ ᱪᱷᱩᱴᱟᱹᱣ ᱟᱠᱟᱱᱟᱭ᱾ ᱛᱚ ᱩᱱᱤ ᱢᱟᱧ ᱞᱟᱹᱭ ᱟᱫᱮ ᱛᱟᱦᱮᱱᱟ 180 ᱴᱟᱠᱟ ᱠᱤᱞᱳ, 200 ᱴᱟᱠᱟᱧ ᱞᱟᱹᱭ ᱟᱭᱟ᱾ ᱟᱪᱪᱷᱟ, ᱴᱷᱤᱠ ᱜᱮᱭᱟ, ᱯᱷᱳᱱ ᱟᱭ ᱠᱟᱹᱱᱟᱹᱧ᱾ ᱱᱟᱣᱟ ᱫᱷᱟᱨᱮ ᱜᱟᱹᱰᱤ ᱠᱚᱠᱚ ᱦᱤᱡᱩᱜᱼᱟ, ᱛᱮᱱ ᱢᱮᱭᱟ ᱠᱚ᱾ ᱚᱱᱟ ᱫᱷᱟᱨᱮ᱾ ᱫᱷᱟᱨᱮ ᱫᱷᱟᱨᱮ ᱛᱮ, ᱦᱳᱭ᱾ ᱛᱟᱲᱟᱢ ᱫᱟᱲᱮᱭᱟᱜ ᱠᱟᱱᱟᱢ ᱥᱮ? ᱪᱮᱫ ᱞᱮᱠᱟ ᱛᱟᱲᱟᱢᱮᱜ ᱟᱢ? ᱚᱱᱠᱟ? ᱠᱚᱭᱚᱜ ᱢᱮ ᱱᱚᱛᱮ᱾ ᱵᱟᱹᱵᱩᱪᱤ᱾ ᱱᱩᱭ ᱦᱮᱵᱮ ᱦᱚᱪᱚᱧ ᱠᱟᱱ ᱛᱟᱦᱮᱱᱟᱭ ᱟᱨ ᱯᱩᱨᱟᱹ ᱤᱧ ᱵᱟᱹᱧ ᱦᱮᱵᱮ ᱟᱠᱟᱫ ᱫᱮᱭᱟ, ᱛᱟᱲᱟᱢ ᱦᱚᱪᱚ ᱟᱠᱟᱫ ᱫᱤᱭᱟᱹᱧ᱾ ᱱᱚᱰᱮ ᱟᱡ ᱠᱟᱠᱩ ᱥᱟᱶ ᱮᱱᱟᱝ ᱦᱮᱡ ᱞᱮᱱᱟᱭ ᱟᱨ ᱞᱟᱹᱭ ᱦᱚᱴᱚ ᱟᱫᱮᱭᱟᱹᱧ ᱦᱟᱸᱜ ᱡᱤᱞ 1 ᱠᱤᱞᱳ ᱢᱮᱱᱛᱮ᱾ ᱟᱨ ᱱᱤᱛᱚᱜ ᱫᱚ ᱚᱱᱮ ᱚᱱᱟ ᱚᱲᱟᱜ ᱨᱤᱱᱤᱡ ᱤᱨᱤᱞᱤᱧ ᱠᱩᱲᱤ, ᱩᱱᱤᱭᱟᱜ ᱱᱚᱜᱼᱚ ᱱᱟ ᱩᱰᱱᱤ ᱛᱟᱭ ᱫᱩᱯᱟᱴᱴᱟ ᱮᱢ ᱦᱚᱴᱚ ᱠᱟᱜ ᱟᱹᱧ᱾ ᱟᱨ ᱯᱞᱟᱥᱴᱤᱠ ᱛᱟᱦᱮᱱ ᱵᱟᱨᱭᱟ ᱟᱹᱜᱩ ᱠᱟᱜ ᱛᱟᱦᱮᱱᱟ, ᱱᱚᱣᱟ ᱯᱞᱟᱥᱴᱤᱠ ᱯᱮᱠᱮᱴ᱾ ᱮᱱᱠᱷᱟᱱ ᱢᱤᱫᱴᱟᱝ ᱫᱚ ᱤᱫᱤ ᱨᱩᱣᱟᱹᱲ ᱟᱹᱧ ᱦᱟᱸᱜ, ᱵᱟᱱᱟᱨ ᱫᱚ ᱞᱮ ᱩᱱᱟᱹᱜ ᱰᱷᱮᱨ ᱫᱚ ᱵᱟᱹᱧ ᱫᱚᱦᱚ ᱠᱟᱜᱼᱟ ᱞᱮᱜᱼᱟ ᱵᱟᱱᱟᱨ ᱫᱚ᱾ ᱮᱱᱠᱷᱟᱱ ᱢᱤᱫᱴᱮᱡ ᱯᱮᱠᱮᱴ ᱜᱮ ᱫᱚᱦᱚ ᱠᱮᱜᱼᱟ ᱟᱨ ᱢᱤᱫᱴᱟᱝ ᱯᱮᱠᱮᱴ ᱫᱚ ᱚᱲᱟᱜ ᱱᱟᱦᱟᱜ ᱟᱹᱜᱩ ᱨᱩᱣᱟᱹᱲᱮᱜ ᱟᱹᱧ᱾ ᱦᱮᱸ, ᱟᱢᱟᱜ ᱪᱟᱯᱚᱞ ᱧᱮᱞᱚᱜᱼᱟ᱾ ᱱᱩᱭ ᱞᱟᱹᱰᱩ ᱡᱚᱢ ᱥᱟᱱᱟᱭᱮ ᱠᱟᱱ ᱛᱟᱦᱮᱱᱟ, 5 ᱴᱟᱠᱟ ᱯᱩᱭᱥᱟᱹ ᱵᱟᱠᱚ ᱮᱢ ᱠᱟᱫᱮᱭᱟ, ᱠᱚᱭ ᱠᱮᱫᱮᱭᱟ ᱟᱡ ᱠᱟᱠᱩ, 5 ᱴᱟᱠᱟ, 5 ᱴᱟᱠᱟ, ᱟᱨ ᱵᱟᱭ ᱮᱢᱟ ᱫᱮᱭᱟ᱾ ᱱᱩᱭ ᱥᱟᱞᱟᱜ ᱠᱷᱮᱞ ᱥᱟᱱᱟᱭᱮ ᱠᱟᱱᱟ ᱱᱩᱭ, ᱟᱨ ᱚᱲᱟᱜ ᱪᱟᱞᱟᱜ ᱜᱮ ᱵᱟᱭ ᱨᱮᱵᱮᱱᱚᱜ ᱠᱟᱱᱟ, ᱦᱮᱸ ᱥᱮ? ᱵᱟᱢ ᱨᱮᱵᱮᱱ ᱠᱟᱱᱟ ᱥᱮ? ᱪᱟᱞᱟᱜ ᱟᱞᱟᱝ, ᱦᱳᱭ, ᱪᱟᱞᱟᱜ ᱟᱞᱟᱝ᱾ ᱱᱚᱸᱰᱮ ᱡᱟᱦᱟᱸᱭᱟᱜ ᱫᱩᱯᱟᱴᱴᱟ ᱟᱹᱜᱩ ᱞᱮᱫ ᱛᱟᱦᱮᱱᱟᱞᱤᱧ, ᱩᱱᱤ ᱟᱡ ᱫᱟᱫᱟ ᱜᱤᱫᱽᱨᱟᱹ ᱢᱤᱫᱴᱤᱡ, ᱩᱱᱤ ᱦᱚᱯᱚᱱ ᱦᱚᱯᱚᱱᱤᱡ, ᱩᱱᱤ ᱥᱟᱞᱟᱜ ᱱᱩᱭ ᱟᱹᱰᱤ ᱡᱳᱨ ᱠᱷᱮᱞ ᱥᱟᱱᱟᱭᱮ ᱠᱟᱱᱟ᱾ ᱞᱟᱹᱭᱟ, "ᱵᱤᱴᱤ, ᱵᱤᱴᱤ ᱥᱟᱵ, ᱵᱤᱴᱤ ᱥᱟᱵ", ᱟᱫᱚ ᱩᱱᱤ ᱦᱮᱵᱮ ᱦᱚᱸ ᱵᱟᱭ ᱫᱟᱲᱮᱭᱟᱭᱟ, ᱟᱨ ᱩᱱᱤ ᱥᱟᱞᱟᱜ ᱠᱷᱮᱞ ᱥᱟᱱᱟᱭᱮ ᱠᱟᱱᱟ ᱟᱨ ᱦᱤᱡᱩᱜ ᱜᱮ ᱵᱟᱭ ᱨᱮᱵᱮᱱᱚᱜ ᱠᱟᱱᱟ᱾ ᱮᱱᱛᱮ ᱨᱮᱦᱚᱸ ᱡᱚᱵᱚᱨᱡᱚᱥᱛᱤᱧ ᱟᱹᱜᱩ ᱠᱮᱫᱮᱭᱟ ᱟᱨ ᱯᱩᱨᱟᱹ ᱱᱟᱜ ᱪᱚᱯᱚᱞ ᱠᱚᱭ ᱥᱟᱵ ᱦᱚᱪᱚ ᱟᱠᱟᱫᱤᱧᱟ, ᱦᱚᱨᱚᱜ ᱵᱟᱭ ᱦᱚᱨᱚᱜᱮᱜᱼᱟ᱾ ᱟᱨ ᱩᱱᱤ ᱛᱟᱲᱟᱢ ᱦᱚᱪᱚ ᱟᱠᱟᱫᱤᱧ, ᱦᱮᱵᱮ ᱜᱮ ᱵᱟᱹᱧ ᱦᱮᱵᱮᱭᱮ ᱠᱟᱱᱟ, ᱡᱟᱹᱨᱤᱧ ᱠᱟᱱᱟ ᱦᱮᱵᱮ ᱦᱮᱵᱮ, ᱮᱱᱛᱮ ᱨᱮᱦᱚᱸ ᱵᱟᱹᱧ ᱦᱮᱵᱮᱭᱮ ᱠᱟᱱᱟ᱾ ᱟᱨ ᱡᱚᱜ ᱨᱟᱪᱟ ᱫᱟᱜ ᱞᱩ ᱠᱟᱹᱢᱤ ᱠᱚᱫᱚ ᱱᱟᱜ ᱤᱧ ᱦᱩᱭ ᱜᱚᱫ ᱟᱠᱟᱫ ᱛᱟᱵᱚᱱᱟ᱾ ᱟᱨ ᱱᱚᱜᱼᱚ ᱱᱚᱛᱮ ᱨᱮ ᱱᱚᱜᱼᱚᱭ ᱥᱮᱸᱜᱮᱞ ᱤᱧ ᱡᱩᱞ ᱟᱠᱟᱫᱼᱟ᱾ ᱟᱨ ᱥᱟᱦᱟᱱ ᱯᱟᱲᱟᱜ ᱦᱚᱲ ᱢᱟ ᱟᱹᱰᱤ ᱵᱟᱹᱱᱩᱜ ᱠᱚᱣᱟ ᱟᱞᱮ ᱚᱲᱟᱜ ᱨᱮᱢᱟ, ᱚᱠᱚᱭ ᱥᱟᱦᱟᱱᱮ ᱯᱟᱲᱟᱜᱟ? ᱛᱚ ᱚᱱᱮ ᱚᱱᱟ ᱡᱷᱩᱨᱤ, ᱦᱟᱞᱟᱝ ᱡᱷᱩᱨᱤ ᱛᱮᱜᱮ ᱱᱟᱜ ᱫᱟᱠᱟᱧ ᱪᱚᱸᱫᱟ ᱟᱠᱟᱫᱼᱟ᱾ ᱥᱩᱨ ᱨᱮ ᱚᱱᱟ ᱞᱟᱹᱜᱤᱫ ᱤᱧ ᱫᱩᱲᱩᱵ ᱟᱠᱟᱱᱟ, ᱱᱚᱛᱮ ᱠᱷᱚᱱᱟᱜ ᱤᱧ ᱩᱥᱠᱩᱨᱟᱜᱼᱟ ᱱᱟᱦᱟᱜ᱾ ᱚᱱᱟ ᱢᱟ ᱥᱚᱸᱜᱮ ᱥᱚᱸᱜᱮ ᱤᱲᱤᱡᱚᱜᱼᱟ ᱥᱮ, ᱚᱱᱟ ᱫᱟᱠᱟ ᱪᱚᱸᱫᱟ ᱛᱩᱞᱩᱡ ᱫᱚ ᱪᱮᱫ ᱠᱟᱹᱢᱤ ᱦᱚᱸ ᱵᱟᱢ ᱫᱟᱲᱮᱭᱟᱜᱼᱟ, ᱚᱱᱟ ᱫᱚ ᱦᱚᱨᱚ ᱠᱟᱛᱮ᱾ ᱟᱨ ᱯᱟᱲᱟᱜ ᱦᱚᱲ ᱜᱮ ᱵᱟᱹᱱᱩᱜ ᱠᱚᱣᱟ᱾ ᱟᱨ ᱢᱤᱫ ᱫᱤᱱ ᱦᱤᱞᱳᱜ ᱥᱟᱦᱟᱱ ᱪᱟᱵᱟ ᱩᱛᱟᱹᱨ ᱞᱮᱱᱟ ᱛᱚ, ᱮᱠᱫᱚᱢ ᱜᱮ ᱵᱟᱭ ᱛᱟᱦᱮᱸ ᱞᱮᱱᱟ᱾ ᱚᱱᱟ ᱪᱤᱠᱟᱹ ᱱᱟᱦᱟᱜ ᱚᱱᱮ ᱵᱟᱨ ᱜᱟᱱᱰᱟ ᱜᱟᱱᱮ ᱯᱟᱲᱟᱜ ᱞᱮᱜᱼᱟ, ᱚᱱᱟ ᱢᱟ ᱪᱟᱵᱟᱭᱮᱱ᱾ ᱮᱱᱠᱷᱟᱱ ᱱᱚᱣᱟ ᱫᱚ ᱟᱭᱳ ᱦᱟᱞᱟᱝ ᱟᱹᱜᱩ ᱞᱮᱫᱼᱟ ᱡᱷᱩᱨᱤ, ᱚᱱᱟ ᱡᱷᱩᱨᱤ ᱠᱟᱱᱟ, ᱚᱱᱟ ᱛᱮᱜᱮ ᱱᱟᱦᱟᱜ ᱤᱧ ᱥᱮᱸᱜᱮᱞ ᱤᱧ ᱡᱩᱞ ᱞᱟᱜ ᱠᱟᱱᱟ ᱱᱟᱦᱟᱜ᱾ ᱤᱱᱟᱹ ᱛᱮᱜᱮᱧ ᱡᱩᱞ ᱤᱥᱤᱱᱟ, ᱟᱨᱦᱚᱸ ᱩᱛᱩ ᱪᱚᱸᱫᱟ ᱦᱩᱭᱩᱜ ᱛᱤᱧᱟᱹ᱾ ᱟᱨ ᱜᱟᱯᱟ ᱞᱟᱹᱜᱤᱫ ᱱᱟᱦᱟᱜ ᱠᱤᱪᱷᱩ ᱡᱷᱩᱨᱤ ᱢᱮᱱᱟᱜᱼᱟ᱾ ᱟᱞᱮ ᱫᱚ ᱥᱟᱦᱟᱱ ᱜᱮ ᱵᱟᱝ, ᱟᱹᱰᱤ ᱚᱵᱷᱟᱵᱽ, ᱢᱟᱱᱮ ᱢᱚᱴᱟ ᱣᱟᱞᱟ ᱫᱚ ᱢᱮᱱᱟᱜ ᱜᱮᱭᱟ, ᱚᱠᱚᱭ ᱯᱟᱲᱟᱜᱟᱭ? ᱯᱟᱲᱟᱜ ᱦᱚᱲ ᱜᱮᱛᱚ ᱵᱟᱹᱱᱩᱜ ᱠᱚᱣᱟ᱾ ᱵᱟᱝᱠᱷᱟᱱ ᱥᱟᱦᱟᱱ ᱠᱚᱫᱚ ᱵᱟᱞᱮ ᱚᱵᱷᱟᱵᱚᱜᱼᱟ, ᱚᱵᱷᱟᱵᱽ ᱫᱚ᱾ ᱯᱟᱲᱟᱜ ᱵᱟᱝ ᱠᱷᱟᱹᱛᱤᱨ ᱜᱮ ᱱᱟᱦᱟᱜ ᱚᱱᱠᱟ ᱫᱚ᱾ ᱟᱨ ᱞᱟᱦᱟᱛᱮ ᱡᱚᱠᱷᱚᱱ ᱤᱧᱤᱧ ᱫᱤᱯᱤᱞ ᱵᱟᱲᱟ ᱞᱮᱫᱼᱟ, ᱚᱱᱟ ᱫᱤᱯᱤᱞ ᱟᱹᱜᱩ ᱠᱮᱜ ᱟᱹᱧ ᱟᱨ ᱤᱧ ᱜᱮ ᱯᱟᱲᱟᱜ ᱛᱟᱦᱮᱱᱟᱹᱧ᱾ ᱤᱱᱟᱹᱛᱮ ᱴᱷᱮᱠᱟᱣ ᱵᱟᱲᱟᱭ ᱛᱟᱦᱮᱱ ᱛᱮ ᱥᱟᱦᱟᱱ ᱚᱵᱷᱟᱵᱽ ᱵᱟᱝᱟ᱾ ᱱᱤᱛ ᱢᱟ ᱯᱩᱨᱟᱹ ᱚᱵᱷᱟᱵᱽ᱾ ᱥᱟᱦᱟᱱ ᱢᱟᱱᱮ ᱥᱚᱱᱟ ᱟᱞᱮ ᱞᱟᱹᱜᱤᱫ ᱛᱮᱫᱚ᱾ ᱟᱨ ᱜᱮᱥ ᱦᱚᱸ ᱵᱟᱝ, ᱠᱚᱭᱞᱟ ᱦᱚᱸ ᱵᱟᱝ, ᱥᱟᱦᱟᱱ ᱪᱩᱞᱦᱟᱹ ᱜᱮ ᱛᱟᱞᱮ᱾ ᱯᱩᱨᱟᱹ ᱢᱩᱥᱠᱤᱞ ᱪᱟᱵᱟᱜ ᱟᱢ ᱪᱚᱸᱫᱟ ᱵᱟᱥᱟᱝ᱾ ᱡᱚᱠᱷᱚᱱ ᱱᱤᱛᱚᱜ ᱢᱟ ᱮᱸᱫᱮ ᱱᱟᱦᱟᱜ ᱜᱟᱯᱟ, ᱡᱩᱫᱤ ᱮᱸᱫᱮ ᱡᱟᱹᱯᱩᱫ ᱮ ᱟᱬᱜᱚᱭᱟ, ᱛᱚᱵᱮ ᱠᱷᱟᱱ ᱥᱟᱦᱟᱱ ᱨᱮᱫᱚ ᱱᱟᱦᱟᱜ ᱟᱹᱰᱤ ᱡᱳᱨ ᱜᱮᱞᱮ ᱢᱩᱥᱠᱤᱞᱚᱜᱼᱟ᱾ ᱟᱨ ᱪᱮᱫ ᱮᱢ ᱪᱤᱠᱟᱹ ᱫᱟᱲᱮᱭᱟᱜᱼᱟ ᱢᱟᱥᱮ ᱱᱟᱦᱟᱜ? ᱱᱤᱡᱮ ᱛᱮᱫ ᱛᱮᱜᱮ ᱚᱱᱠᱟᱢ ᱠᱟᱹᱢᱤ ᱠᱷᱟᱱ ᱫᱚ ᱟᱨ ᱪᱮᱫ ᱦᱩᱭᱩᱜᱼᱟ? ᱟᱨ ᱧᱤᱫᱟᱹ ᱢᱟ ᱦᱟᱸᱜ ᱱᱤᱛ ᱟᱹᱰᱤ ᱛᱮᱫ ᱜᱮ ᱧᱤᱫᱟᱹᱭᱮᱱᱟ, ᱱᱚᱜᱼᱚᱭ 8:45 ᱦᱩᱭᱩᱜ ᱠᱟᱱᱟ᱾ ᱟᱨ ᱫᱟᱠᱟ ᱩᱛᱩ ᱠᱚᱫᱚ ᱱᱟᱦᱟᱜ ᱮᱱᱟᱝ ᱨᱮᱜᱮᱧ ᱤᱥᱤᱱ ᱟᱠᱟᱫᱼᱟ, 7ᱴᱟ ᱨᱮᱜᱮ᱾ ᱛᱚ ᱟᱡ ᱜᱮ ᱱᱟᱦᱟᱜ ᱤᱧ ᱛᱟᱺᱜᱤ ᱟᱠᱟᱫᱮ ᱜᱮ ᱛᱟᱦᱮᱱᱟ, ᱫᱚᱠᱟᱱ ᱠᱷᱚᱱᱟᱜ ᱵᱟᱭ ᱦᱤᱡᱩᱜ ᱠᱟᱱᱟ ᱛᱚ ᱞᱚᱜᱚᱱ᱾ ᱟᱨ ᱵᱟᱭ ᱦᱮᱡ ᱞᱮᱱ ᱜᱮᱭᱟ ᱞᱚᱜᱚᱱ ᱫᱚ, ᱱᱚᱜᱼᱚᱭ 8:30 ᱥᱮᱱ ᱦᱮᱡ ᱮᱱᱟ ᱱᱟᱦᱟᱜ, ᱡᱷᱚᱞᱟᱭ ᱫᱚᱦᱚ ᱦᱚᱴᱚ ᱠᱟᱜ ᱱᱟ, ᱟᱨᱦᱚᱸ ᱪᱟᱞᱟᱣ ᱮᱱᱟ ᱫᱷᱟᱞᱵᱷᱩᱢᱜᱚᱲ᱾ ᱟᱨ ᱤᱧ ᱫᱚ ᱱᱟᱦᱟᱜ ᱮ ᱢᱮᱱ ᱠᱟᱣᱫᱤᱧᱟ, ᱫᱟᱠᱟ ᱠᱚ ᱡᱚᱢ ᱠᱟᱛᱮ ᱡᱟᱹᱯᱤᱫ ᱠᱟᱜ ᱢᱮ, ᱟᱨ ᱛᱤᱨᱮ ᱦᱤᱡᱩᱜ ᱟᱭ ᱱᱟᱦᱟᱜ ᱵᱟᱲᱟᱭ ᱵᱟᱝ ᱚᱠᱚᱭᱟᱜ ᱦᱚᱸ᱾ ᱟᱨ ᱱᱚᱜᱼᱚᱭ ᱱᱟᱦᱟᱜ ᱫᱟᱠᱟ ᱠᱚᱧ ᱡᱚᱢ ᱜᱚᱫ ᱠᱮᱜᱼᱟ, ᱱᱤᱛᱚᱜ 9ᱴᱟ ᱱᱟᱦᱟᱜ, ᱢᱟᱱᱮ 8:45 ᱦᱩᱭ ᱜᱚᱫ ᱮᱱᱟ ᱱᱟᱦᱟᱜ ᱡᱚᱢ ᱵᱟᱲᱟ ᱛᱮᱜᱮ᱾ ᱟᱨ ᱱᱤᱛᱚᱜ ᱫᱚ ᱱᱟᱦᱟᱜ ᱤᱧ ᱡᱟᱹᱯᱤᱫᱟ, ᱛᱮᱦᱮᱧ ᱫᱚ ᱱᱟᱦᱟᱜ ᱤᱧ ᱮᱠᱞᱟ ᱜᱮᱭᱟ, ᱛᱤᱨᱮ ᱦᱤᱡᱩᱜ ᱠᱟᱱᱟᱭ ᱵᱟᱲᱟᱭ ᱵᱟᱝᱟ᱾ ᱟᱨ ᱢᱟ ᱛᱚᱵᱮ ᱱᱟᱦᱟᱜ ᱛᱮᱦᱮᱧ ᱫᱚ ᱱᱤᱝᱠᱟᱹ ᱜᱮ, ᱟᱨ ᱧᱟᱯᱟᱢ ᱟᱵᱚᱱ ᱱᱟᱦᱟᱜ ᱟᱨᱦᱚᱸ ᱱᱚᱝᱠᱟ ᱜᱮ ᱫᱚᱥᱟᱨ ᱵᱞᱚᱜ ᱨᱮ᱾ ᱛᱚ ᱴᱷᱤᱠ ᱜᱮᱭᱟ, ᱮᱱᱠᱷᱟᱱ ᱡᱚᱛᱚ ᱦᱚᱲ ᱠᱚᱜᱮ ᱡᱚᱦᱟᱨ᱾ ᱟᱨ ᱢᱟ ᱛᱚᱵᱮ ᱛᱮᱦᱮᱧ ᱫᱚ ᱱᱤᱝᱠᱟᱹ ᱜᱮ᱾ When there's no more hope is left.